ᱫᱟᱜ ᱵᱟᱯᱞᱟ ᱠᱟᱱ, ᱡᱟᱦᱟᱸ ᱫᱚ ᱵᱟᱯᱞᱟ ᱨᱮᱭᱟᱜ, ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ᱾ ᱱᱤᱛᱚᱜ ᱫᱚ ᱫᱟᱜ ᱵᱟᱯᱞᱟ ᱠᱚ ᱪᱟᱞᱟᱜ ᱠᱟᱱᱟ᱾ ᱛᱚ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱟᱭᱟᱹᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧᱟᱜ ᱢᱤᱱᱤ ᱵᱞᱚᱜ ᱨᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱛᱮᱦᱮᱧ ᱫᱚ ᱯᱷᱟᱥᱴ ᱴᱟᱭᱤᱢ ᱞᱮ ᱦᱮᱡ ᱟᱠᱟᱱᱟ 2026 ᱨᱮ, ᱵᱟᱹᱨᱭᱟᱹᱛᱚᱜ ᱞᱮ ᱦᱮᱡ ᱟᱠᱟᱱᱟ᱾ ᱟᱨ ᱛᱷᱚᱲᱟ ᱞᱮᱴ ᱧᱚᱜ ᱞᱮ ᱦᱮᱡ ᱮᱱᱟ ᱟᱞᱮ ᱫᱚ᱾ ᱟᱨ ᱪᱚᱞᱚ ᱛᱚᱵᱮ ᱛᱮᱦᱮᱧᱟᱜ ᱱᱚᱣᱟ ᱵᱟᱯᱞᱟ ᱵᱷᱤᱰᱤᱭᱳ ᱨᱮ ᱡᱚᱛᱚ ᱠᱚ ᱧᱮᱞ ᱦᱚᱪᱚᱭᱮᱫ ᱵᱚᱱᱟᱹᱧ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱫᱚ ᱵᱟᱯᱞᱟ ᱚᱲᱟᱜ ᱞᱮ ᱛᱤᱭᱳᱜ ᱠᱮᱫᱟ᱾ ᱟᱨ ᱱᱚᱜᱼᱚᱭ ᱱᱚᱝᱠᱟ ᱜᱮᱴ ᱠᱚ ᱥᱟᱡᱟᱣ ᱠᱟᱫᱟ᱾ ᱥᱟᱡᱟᱣ ᱫᱚ ᱟᱹᱰᱤ ᱢᱚᱡᱽ ᱠᱚ ᱥᱟᱡᱟᱣ ᱠᱟᱫᱟ, ᱪᱮᱫᱟᱜ ᱥᱮ ᱱᱚᱜᱼᱚᱭ ᱛᱤᱱᱟᱹᱜ ᱵᱟᱱᱟᱨ ᱟᱹᱰᱤ ᱥᱟᱭᱤᱰ ᱧᱮᱞᱚᱜ ᱠᱟᱱᱟ, ᱟᱹᱰᱤ ᱵᱮᱦᱛᱟᱨᱤᱱ ᱥᱟᱡᱟᱣᱴ ᱧᱮᱞᱚᱜ ᱠᱟᱱᱟ᱾ ᱟᱨ ᱱᱚᱸᱰᱮ ᱵᱷᱤᱲ ᱠᱚ ᱞᱟᱜᱟᱣ ᱠᱟᱫᱟ, ᱡᱟᱦᱟᱸ ᱫᱚ ᱫᱟᱨᱟᱢ ᱫᱟᱜ ᱠᱟᱛᱮ ᱠᱚ ᱟᱹᱜᱩ ᱠᱟᱜ ᱠᱚᱣᱟ᱾ ᱟᱞᱮ ᱫᱚ ᱞᱮᱴ ᱧᱚᱜ ᱞᱮ ᱦᱮᱡ ᱠᱟᱱ ᱛᱮ, ᱛᱚ ᱚᱸᱰᱮ ᱵᱟᱯᱞᱟ ᱚᱲᱟᱜ ᱜᱮᱴ ᱴᱷᱮᱡ ᱠᱚ ᱦᱮᱡ ᱪᱩᱠᱟᱹᱣ ᱠᱟᱱᱟ᱾ ᱟᱨ ᱱᱤᱛᱚᱜ ᱫᱚ ᱟᱞᱮ ᱯᱟᱹᱨᱤ ᱢᱟᱰᱣᱟ ᱚᱲᱟᱜ ᱥᱮᱫ ᱞᱮ ᱧᱮᱞᱟ᱾ ᱟᱨ ᱚᱸᱰᱮ ᱫᱟᱬᱟ ᱵᱟᱲᱟ ᱠᱟᱛᱮ, ᱚᱸᱰᱮ ᱥᱚᱜᱚᱭ ᱵᱟᱲᱟ ᱠᱟᱛᱮ ᱟᱞᱮ ᱞᱮ ᱪᱟᱞᱟᱜᱼᱟ᱾ ᱥᱚᱜᱚᱭ ᱞᱮ ᱦᱮᱡ ᱟᱠᱟᱱᱟ᱾ ᱟᱨ ᱚᱱᱛᱮ ᱯᱮ ᱧᱮᱞ ᱫᱟᱲᱮᱭᱟᱜ ᱠᱟᱱ ᱜᱮᱭᱟ, ᱚᱸᱰᱮ ᱵᱷᱤᱲ ᱵᱷᱟᱲᱟᱠᱟ ᱢᱮᱱᱟᱜᱼᱟ᱾ ᱟᱨ ᱥᱟᱡᱟᱣᱴ ᱟᱹᱰᱤ ᱢᱚᱡᱽ ᱠᱚ ᱥᱟᱡᱟᱣᱴ ᱠᱟᱫᱟ᱾ ᱟᱨ ᱚᱸᱰᱮ ᱫᱚ ᱵᱟᱲᱟᱭ ᱜᱮᱭᱟᱵᱚᱱ, ᱛᱩᱢᱫᱟᱜ ᱪᱷᱩᱲᱟᱹ ᱠᱟᱛᱮ ᱱᱤᱛᱚᱜ ᱫᱚ ᱰᱤᱡᱮ ᱨᱮᱠᱚ ᱮᱱᱮᱡᱚᱜ ᱠᱟᱱᱟ᱾ ᱟᱨ ᱱᱚᱸᱰᱮ ᱯᱮ ᱧᱮᱞ ᱠᱚᱣᱟ ᱠᱩᱲᱤ ᱠᱚ ᱯᱩᱨᱟᱹ ᱰᱤᱡᱮ ᱨᱮ ᱠᱚ ᱮᱱᱮᱡᱚᱜ ᱠᱟᱱᱟ᱾ ᱟᱨ ᱯᱩᱨᱟᱹ ᱦᱚᱲ ᱠᱚ ᱡᱟᱣᱨᱟ ᱟᱠᱟᱱᱟ ᱱᱚᱸᱰᱮ, ᱧᱮᱞ ᱫᱟᱲᱮᱭᱟᱜ ᱠᱟᱱᱟ ᱯᱮ᱾ ᱟᱨ ᱱᱚᱸᱰᱮ ᱫᱚ ᱪᱮᱫ ᱱᱤᱛᱚᱜ ᱫᱚ ᱱᱮᱛᱟᱨ ᱡᱟᱢᱟᱱᱟ ᱵᱚᱱ ᱧᱮᱞ ᱞᱮᱠᱷᱟᱡ ᱛᱩᱢᱫᱟᱜ ᱫᱚ ᱟᱹᱰᱤ ᱠᱚᱢ ᱠᱚ ᱨᱩᱭᱮᱫ ᱠᱟᱱᱟ, ᱚᱱᱟᱛᱮ ᱠᱩᱲᱤ ᱠᱚᱫᱚ ᱰᱤᱡᱮ ᱨᱮᱠᱚ ᱰᱟᱱᱥ᱾ ᱜᱟᱛᱮ ᱠᱚ, ᱵᱟᱯᱞᱟ ᱚᱲᱟᱜ ᱴᱷᱮᱱ ᱞᱮ ᱦᱮᱡ ᱮᱱᱟ᱾ ᱟᱨ ᱵᱟᱯᱞᱟ ᱚᱲᱟᱜ ᱴᱷᱮᱱ ᱱᱚᱸᱰᱮ ᱞᱮ ᱧᱮᱞᱮᱫ ᱠᱚᱣᱟ, ᱡᱟᱦᱟᱸ ᱫᱚ ᱛᱩᱢᱫᱟᱜ ᱠᱚᱫᱚ ᱵᱟᱠᱚ ᱨᱩᱭᱮᱫ ᱠᱟᱱᱟ, ᱢᱮᱱᱠᱷᱟᱱ ᱟᱞᱮ ᱦᱚᱸ ᱥᱚᱜᱚᱭ ᱞᱮ ᱢᱮᱱᱮᱫ ᱛᱟᱦᱮᱱᱟ, ᱢᱮᱱᱠᱷᱟᱱ ᱛᱩᱢᱫᱟᱜ ᱵᱟᱠᱚ ᱨᱩᱭᱮᱫ ᱛᱟᱦᱮᱱᱟ᱾ ᱢᱟᱰᱣᱟ ᱞᱟᱛᱟᱨ ᱨᱮ ᱵᱚᱞᱚᱭᱮᱱᱟ, ᱱᱚᱝᱠᱟ ᱢᱟᱰᱣᱟ ᱠᱚ ᱥᱟᱡᱟᱣ ᱮᱫᱟ᱾ ᱟᱹᱰᱤ ᱢᱚᱡᱽ ᱢᱟᱰᱣᱟ ᱠᱚ ᱥᱟᱡᱟᱣ ᱮᱫᱟ, ᱥᱟᱡᱟᱣᱟᱴ ᱴᱷᱤᱠ ᱠᱷᱟᱹᱛᱤᱨ ᱠᱚ ᱥᱟᱡᱟᱣ ᱮᱫᱟ᱾ ᱱᱚᱜᱼᱚᱭ ᱪᱮᱦᱨᱟ ᱵᱚᱞ ᱠᱚ ᱧᱮᱞ ᱦᱚᱪᱚᱭᱮᱫᱟ᱾ ᱱᱤᱛᱚᱜ ᱫᱚ ᱫᱟᱜ ᱵᱟᱯᱞᱟ ᱱᱚᱰᱮ ᱠᱚ ᱫᱚᱦᱚ ᱠᱟᱫᱟ᱾ ᱠᱟᱴᱤᱝ ᱦᱚᱸ ᱟᱹᱰᱤ ᱡᱳᱨ ᱠᱚ ᱠᱟᱴᱤᱝ ᱠᱟᱱᱟ᱾ ᱟᱫᱚ ᱚᱸᱰᱮ ᱠᱚ ᱜᱤᱰᱤ ᱪᱩᱢᱟᱹᱲᱟᱭᱟ ᱰᱷᱚᱞ ᱠᱚ, ᱩᱥᱠᱮ ᱵᱟᱫ ᱫᱟᱜ ᱵᱟᱯᱞᱟ ᱨᱮᱭᱟᱜ ᱠᱟᱨᱭᱚᱠᱨᱚᱢ ᱥᱩᱨᱩᱜᱼᱟ᱾ ᱪᱚᱞᱚ, ᱢᱚᱡᱽ ᱛᱮ ᱢᱟᱰᱣᱟ ᱚᱲᱟᱜ ᱵᱚᱱ ᱧᱮᱞ ᱠᱟᱜ ᱜᱮ᱾ ᱛᱚ ᱱᱚᱜᱼᱚ ᱱᱚᱝᱠᱟ ᱯᱮ ᱧᱮᱞ ᱠᱮᱫ, ᱡᱟᱦᱟᱸ ᱟᱹᱰᱤ ᱢᱚᱡᱽ ᱠᱚ ᱥᱟᱡᱟᱣ ᱠᱟᱜ ᱛᱟᱦᱮᱱᱟ ᱵᱟᱯᱞᱟ ᱢᱟᱰᱣᱟ ᱚᱲᱟᱜ᱾ ᱛᱩᱢᱫᱟᱜ ᱴᱟᱢᱟᱠ ᱨᱮ ᱵᱟᱠᱚ ᱮᱱᱮᱡ ᱠᱟᱱ ᱛᱟᱦᱮᱱᱟ, ᱥᱚᱜᱚᱭ ᱞᱮ ᱢᱮᱱᱮᱫ ᱛᱟᱦᱮᱱᱟ, ᱟᱫᱚ ᱥᱚᱜᱚᱭ ᱞᱮ ᱦᱮᱡ ᱠᱟᱱᱟ᱾ ᱟᱨ ᱛᱚ ᱜᱟᱛᱮ ᱠᱚ, ᱚᱸᱰᱮ ᱧᱮᱞ ᱵᱟᱲᱟ ᱦᱩᱭ ᱠᱟᱛᱮ ᱱᱤᱛᱚᱜ ᱫᱚ ᱟᱞᱮ ᱚᱸᱰᱮ ᱱᱤᱛᱚᱜ ᱵᱟᱹᱭ ᱵᱟᱹᱭᱛᱮ ᱟᱞᱮ ᱞᱮ ᱢᱚᱦᱰᱟ ᱞᱟᱹᱜᱤᱫ ᱚᱱᱛᱮ ᱥᱚᱲᱚᱠ ᱥᱮᱫ, ᱡᱟᱦᱟᱸ ᱫᱚ ᱚᱱᱛᱮ ᱠᱚ ᱮᱱᱮᱡᱚᱜ ᱠᱟᱱᱟ ᱰᱤᱡᱮ, ᱚᱸᱰᱮ ᱢᱚᱱᱳᱨᱚᱧᱡᱚᱱ ᱧᱮᱞ ᱞᱟᱹᱜᱤᱫ ᱛᱮ᱾ ᱟᱞᱮ ᱢᱚᱦᱰᱟᱭᱮᱱᱟ᱾ ᱚᱸᱰᱮ ᱠᱷᱚᱱ ᱞᱮ ᱩᱰᱩᱠᱚᱜ ᱠᱟᱱᱟ ᱵᱟᱯᱞᱟ ᱚᱲᱟᱜ ᱠᱷᱚᱱ᱾ ᱵᱟᱯᱞᱟ ᱚᱲᱟᱜ ᱠᱷᱚᱱ ᱞᱮ ᱩᱰᱩᱠᱚᱜ ᱠᱟᱱᱟ ᱟᱨ ᱚᱸᱰᱮ ᱠᱷᱚᱱ ᱪᱟᱞᱟᱜ ᱠᱩᱞᱦᱤ ᱥᱮᱫ᱾ ᱤᱭᱟᱹ ᱠᱚ ᱢᱚᱱᱳᱨᱚᱧᱡᱚᱱ ᱞᱟᱹᱜᱤᱫ ᱧᱮᱞ ᱦᱩᱭᱩᱜᱼᱟ᱾ ᱥᱤᱸᱫᱽᱨᱟᱹ ᱫᱟᱱ ᱫᱷᱟᱹᱵᱤᱡ ᱞᱮ ᱛᱟᱦᱮᱱᱟ᱾ ᱱᱤᱛᱚᱜ ᱞᱮ ᱩᱰᱩᱠᱚᱜ ᱠᱟᱱᱟ, ᱱᱚᱜᱼᱚᱭ ᱧᱮᱞᱮᱫ ᱠᱟᱱ ᱜᱮᱭᱟ᱾ ᱪᱚᱞᱚ ᱛᱚᱵᱮ, ᱧᱮᱞ ᱠᱟᱜ ᱜᱮ ᱡᱟᱦᱟᱸ ᱨᱮᱠᱚ ᱮᱱᱮᱡ ᱠᱟᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱜᱮᱴ ᱠᱟᱱᱟ, ᱢᱮᱱ ᱜᱮᱴ, ᱟᱨ ᱱᱚᱸᱰᱮ ᱠᱷᱚᱱ ᱵᱚᱞᱚᱜ ᱦᱩᱭᱩᱜ ᱠᱟᱱᱟ᱾ ᱟᱨ ᱱᱤᱛᱚᱜ ᱫᱚ ᱫᱟᱜ ᱵᱟᱞᱟ ᱠᱚ ᱦᱤᱡᱩᱜ ᱠᱟᱱᱟ ᱦᱟᱸᱜ, ᱟᱨ ᱤᱧ ᱧᱮᱞ ᱥᱮᱫ ᱵᱚᱱᱟ᱾ ᱟᱨ ᱱᱚᱜᱼᱚᱭ ᱯᱮ ᱧᱮᱞ ᱠᱟᱱᱟ, ᱚᱱᱠᱟ ᱜᱮᱴ ᱠᱚ ᱥᱟᱡᱟᱣ ᱠᱟᱫᱟ, ᱟᱹᱰᱤ ᱢᱚᱡᱽ ᱠᱚ ᱥᱟᱡᱟᱣ ᱠᱟᱫᱟ ᱜᱮᱴ᱾ ᱟᱨ ᱱᱚᱜᱼᱚᱭ ᱫᱟᱜ ᱵᱟᱞᱟ ᱠᱚ ᱦᱤᱡᱩᱜ ᱠᱟᱱᱟ᱾ ᱟᱨ ᱪᱚᱞᱚ ᱛᱚᱵᱮ ᱫᱟᱜ ᱵᱟᱞᱟ ᱵᱚᱱ ᱧᱮᱞ ᱠᱟᱜ ᱞᱮᱜᱮ᱾ ᱱᱤᱛᱚᱜ ᱫᱚ ᱫᱟᱜ ᱵᱟᱯᱞᱟ ᱵᱟᱞᱟ ᱠᱚ ᱦᱤᱡᱩᱜ ᱠᱟᱱᱟ᱾ ᱛᱚ ᱱᱚᱜᱼᱚᱭ ᱯᱮ ᱧᱮᱞ ᱠᱟᱱᱟ, ᱱᱚᱣᱟ ᱫᱚ ᱫᱟᱜ ᱵᱟᱯᱞᱟ ᱨᱮᱭᱟᱜ, ᱡᱚ ᱟᱵᱚ ᱦᱚᱲ ᱦᱚᱯᱚᱱᱟᱜ ᱫᱟᱜ ᱵᱟᱯᱞᱟ ᱠᱟᱱ, ᱡᱟᱦᱟᱸ ᱫᱚ ᱵᱟᱯᱞᱟ ᱨᱮᱭᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱤᱛᱚᱜ ᱫᱚ ᱫᱟᱜ ᱵᱟᱯᱞᱟ ᱠᱚ ᱪᱟᱞᱟᱜ ᱠᱟᱱᱟ᱾